ᱯᱩᱱᱭᱟ ᱫᱤᱠᱩ ᱠᱚᱲᱟ ᱥᱟᱶᱛᱮ 1 ᱡᱟᱱᱩᱣᱟᱨᱤ ᱨᱮᱱᱟᱜ ᱯᱟᱨᱴᱤ ᱢᱟᱱᱟᱣᱮᱫ ᱛᱟᱦᱮᱱᱟ ᱢᱤᱫᱴᱮᱱ ᱥᱟᱱᱛᱟᱞ ᱠᱩᱲᱤ᱾ ᱢᱮᱱᱠᱷᱟᱱ ᱩᱱᱠᱩ ᱫᱤᱠᱩ ᱠᱚᱲᱟ ᱩᱱᱤ ᱥᱟᱶᱛᱮ ᱜᱚᱴᱟ ᱧᱤᱫᱟᱹ ᱠᱚ ᱱᱟᱦᱟᱪᱟᱨ ᱠᱮᱜᱼᱟ ᱟᱨ ᱫᱚᱥᱟᱨ ᱦᱤᱞᱳᱜ ᱠᱚ ᱜᱚᱡ ᱠᱮᱫᱮᱭᱟ᱾ ᱩᱱᱤ ᱥᱟᱶ ᱠᱚ ᱱᱟᱦᱟᱪᱟᱨ ᱠᱟᱛᱮ ᱩᱱᱤ ᱠᱚ ᱜᱚᱡ ᱠᱮᱫᱮᱭᱟ᱾ ᱩᱱᱠᱩ ᱪᱟᱨᱚ ᱱᱤᱛᱚᱜ ᱜᱨᱮᱯᱛᱟᱨ ᱨᱮ ᱢᱮᱱᱟᱜ ᱠᱚᱣᱟ᱾ ᱟᱨ ᱥᱟᱱᱟᱢ ᱜᱟᱛᱮ ᱠᱚ ᱡᱚᱦᱟᱨ᱾ ᱛᱚᱵᱮ ᱜᱟᱛᱮ ᱠᱚ, ᱦᱚᱞᱟᱱᱟᱜ ᱵᱷᱤᱰᱤᱭᱳ ᱨᱤᱧ ᱞᱟᱹᱭᱟᱫ ᱯᱮ ᱛᱟᱵᱚᱱ ᱛᱟᱦᱮᱱᱟ ᱠᱤ ᱢᱤᱫᱴᱮᱱ ᱟᱵᱚᱨᱮᱱ ᱥᱟᱱᱛᱟᱞ ᱠᱩᱲᱤ ᱠᱩᱢᱩᱫᱤᱱᱤ ᱦᱟᱸᱥᱫᱟ, ᱡᱟᱦᱟᱸᱭ ᱫᱚ ᱫᱤᱠᱩ ᱥᱟᱶᱛᱮ 1 ᱡᱟᱱᱩᱣᱟᱨᱤ ᱦᱤᱞᱳᱜ ᱯᱟᱨᱴᱤ ᱢᱟᱱᱟᱣᱮᱫ ᱛᱟᱦᱮᱱᱟ ᱟᱨ ᱫᱚᱥᱟᱨ ᱦᱤᱞᱳᱜ ᱩᱱᱤ ᱚᱸᱰᱮ ᱜᱚᱡ ᱠᱟᱛᱮ ᱠᱚ ᱩᱱᱤᱭᱟᱜ ᱦᱚᱲᱢᱚ ᱠᱚ ᱧᱟᱢ ᱠᱮᱫ ᱛᱟᱭᱟ᱾ ᱛᱚᱵᱮ ᱜᱟᱛᱮ ᱠᱚ, ᱚᱱᱟ ᱜᱷᱚᱴᱱᱟ ᱵᱟᱵᱚᱫ ᱛᱮᱜᱮ ᱢᱤᱫᱴᱮᱱ ᱟᱹᱰᱤ ᱢᱟᱨᱟᱝ ᱠᱷᱚᱵᱚᱨ ᱦᱮᱡ ᱟᱠᱟᱱᱟ ᱛᱮᱦᱮᱧᱟᱜ ᱯᱮᱯᱟᱨ ᱨᱮ, ᱯᱨᱚᱵᱷᱟᱛ ᱠᱷᱚᱵᱚᱨ ᱨᱮ ᱦᱮᱡ ᱟᱠᱟᱱᱟ ᱵᱟᱝᱢᱟ ᱚᱱᱟ ᱜᱷᱚᱴᱱᱟ ᱨᱮ ᱯᱩᱱᱭᱟ ᱫᱤᱠᱩ ᱠᱚᱲᱟ ᱠᱚ ᱛᱟᱦᱮᱸ ᱠᱟᱱᱟ᱾ ᱟᱨ ᱯᱩᱱᱭᱟ ᱫᱤᱠᱩ ᱠᱚᱲᱟ ᱢᱤᱞᱟᱹᱣ ᱠᱟᱛᱮ ᱩᱱᱤ ᱥᱟᱶᱛᱮ ᱠᱚ ᱱᱟᱦᱟᱪᱟᱨ ᱠᱚ ᱠᱟᱹᱢᱤ ᱠᱟᱫᱟ, ᱩᱱᱤ ᱥᱟᱱᱛᱟᱞ ᱠᱩᱲᱤ ᱥᱟᱶᱛᱮ, ᱡᱟᱦᱟᱸ ᱠᱩᱢᱩᱫᱤᱱᱤ ᱦᱟᱸᱥᱫᱟ ᱥᱟᱶᱛᱮ, ᱟᱨ ᱱᱟᱦᱟᱪᱟᱨ ᱯᱚᱨᱮ ᱩᱱᱤ ᱠᱚ ᱜᱚᱡ ᱠᱟᱫᱮᱭᱟ᱾ ᱛᱚᱵᱮ ᱜᱟᱛᱮ ᱠᱚ, ᱟᱹᱰᱤ ᱜᱟᱱ ᱦᱚᱲ ᱯᱟᱥᱮᱡ ᱱᱚᱣᱟ ᱜᱷᱚᱴᱱᱟ ᱵᱟᱵᱚᱫ ᱛᱮ ᱵᱟᱵᱚᱱ ᱵᱟᱲᱟᱭᱟ, ᱛᱚ ᱛᱮᱦᱮᱧ ᱦᱚᱸᱧ ᱞᱟᱹᱭ ᱥᱚᱫᱚᱨ ᱟᱯᱮ ᱠᱟᱱᱟ ᱚᱱᱟ ᱜᱷᱚᱴᱱᱟ, ᱠᱤ ᱦᱚᱞᱟᱱᱟᱜ ᱵᱷᱤᱰᱤᱭᱳ ᱫᱚ ᱵᱮᱥ ᱛᱮ ᱵᱟᱹᱧ ᱥᱯᱚᱥᱴ ᱫᱟᱲᱮᱭᱟᱜ ᱛᱟᱵᱚᱱᱟ, ᱛᱚ ᱛᱮᱦᱮᱧ ᱤᱧ ᱞᱟᱹᱭ ᱟᱯᱮ ᱠᱟᱱᱟ᱾ ᱛᱚᱵᱮ ᱜᱟᱛᱮ ᱠᱚ, ᱜᱷᱚᱴᱱᱟ ᱫᱚ ᱠᱟᱱᱟ ᱫᱩᱢᱠᱟ ᱥᱟᱦᱟᱨ ᱨᱮᱱᱟᱜ ᱡᱟᱦᱟᱸ ᱵᱟᱸᱫᱷᱯᱟᱲᱟ, ᱡᱟᱦᱟᱸ ᱯᱚᱠᱷᱨᱟ ᱪᱚᱠ ᱥᱟᱢᱱᱮ ᱨᱮ ᱢᱮᱱᱟᱜ ᱟᱠᱟᱫᱟ, ᱚᱱᱟ ᱨᱮᱱᱟᱜ ᱵᱟᱸᱫᱷᱯᱟᱲᱟ ᱥᱮᱫ ᱨᱮ ᱢᱤᱫᱴᱮᱱ ᱞᱚᱡᱽ ᱛᱟᱦᱮᱸ ᱠᱟᱱᱟ᱾ ᱚᱸᱰᱮ ᱜᱮ ᱩᱱᱤ ᱠᱩᱲᱤ ᱜᱤᱫᱽᱨᱟᱹᱭ ᱛᱟᱦᱮᱱ ᱠᱟᱱ ᱛᱟᱦᱮᱱᱟ᱾ ᱟᱨ ᱩᱱᱤ ᱠᱩᱲᱤ ᱜᱤᱫᱽᱨᱟᱹ ᱫᱚ ᱵᱤ.ᱮᱰ ᱮ ᱠᱚᱢᱯᱞᱤᱴ ᱟᱠᱟᱫ ᱛᱟᱦᱮᱱᱟ ᱟᱨ ᱵᱤ.ᱮᱰ ᱠᱚᱢᱯᱞᱤᱴ ᱠᱟᱛᱮ ᱢᱟᱲᱟᱝ ᱥᱮᱱᱟᱜ ᱯᱟᱲᱦᱟᱜ ᱠᱟᱱ ᱛᱟᱦᱮᱱᱟ, ᱛᱮᱭᱟᱨᱤᱭᱮᱫ ᱠᱟᱱ ᱛᱟᱦᱮᱱᱟ᱾ ᱜᱟᱛᱮ ᱠᱚ, ᱜᱷᱚᱴᱱᱟ ᱫᱚ ᱮᱱᱦᱤᱞᱳᱜ ᱦᱩᱭᱱᱟ, ᱡᱟᱦᱟᱸ 1 ᱡᱟᱱᱩᱣᱟᱨᱤ ᱦᱤᱞᱳᱜ, ᱡᱟᱦᱟᱸ ᱫᱚ ᱱᱟᱣᱟ ᱥᱟᱞ ᱡᱚᱛᱚ ᱦᱚᱲ ᱠᱚ ᱢᱟᱱᱟᱣ ᱛᱟᱦᱮᱱᱟ᱾ ᱛᱚ ᱱᱟᱣᱟ ᱥᱟᱞ ᱦᱤᱞᱳᱜ, ᱩᱱᱤ ᱱᱟᱭᱟ ᱥᱟᱞ ᱦᱤᱞᱳᱜ ᱟᱡ ᱨᱮᱱ ᱜᱟᱛᱮ, ᱡᱟᱦᱟᱸᱭ ᱫᱚ ᱢᱤᱫᱴᱮᱱ ᱡᱚᱞᱦᱟ ᱠᱚᱲᱟ ᱜᱤᱫᱽᱨᱟᱹ, ᱡᱟᱦᱟᱸᱭ ᱫᱚ ᱢᱚᱦᱚᱢᱢᱚᱫᱽ ᱟᱠᱛᱟᱨ ᱠᱚ ᱞᱟᱹᱭᱮᱫ ᱠᱟᱱᱟ ᱧᱩᱛᱩᱢ, ᱟᱨ ᱩᱱᱤ ᱡᱟᱦᱟᱸ ᱩᱨᱯ ᱨᱮ ᱡᱟᱦᱟᱸ ᱵᱟᱦᱱᱟ ᱧᱩᱛᱩᱢ ᱠᱟᱱ ᱛᱟᱭᱟ ᱪᱤᱠᱩ, ᱩᱱᱤ ᱦᱚᱦᱚ ᱟᱫᱮ ᱛᱟᱦᱮᱱᱟ ᱵᱟᱝᱢᱟ ᱯᱟᱨᱴᱤ ᱨᱮ᱾ ᱟᱨ ᱯᱟᱨᱴᱤ ᱨᱮ ᱟᱨ ᱟᱹᱰᱤ ᱜᱟᱱ ᱦᱚᱲ ᱚᱸᱰᱮ ᱠᱚ ᱯᱟᱨᱴᱤᱭᱮᱫ ᱛᱟᱦᱮᱱᱟ᱾ ᱟᱨ ᱚᱱᱟ ᱯᱟᱨᱴᱤ ᱫᱚ ᱡᱟᱦᱟᱸ ᱞᱚᱡᱽ ᱨᱮ ᱟᱡ ᱮ ᱛᱟᱦᱮᱱ ᱠᱟᱱ ᱛᱟᱦᱮᱱᱟ, ᱚᱸᱰᱮ ᱫᱚ ᱵᱟᱝ ᱠᱚ ᱯᱟᱨᱴᱤᱭᱮᱫ ᱛᱟᱦᱮᱱᱟ᱾ ᱚᱱᱟ ᱫᱚ ᱯᱟᱨᱴᱤᱭᱮᱫ ᱛᱟᱦᱮᱱᱟ ᱡᱟᱦᱟᱸ ᱨᱮ ᱩᱱᱤ ᱯᱟᱹᱦᱤᱞᱮ ᱛᱟᱦᱮᱱ ᱠᱟᱱ ᱛᱟᱦᱮᱱᱟ, ᱡᱟᱦᱟᱸ ᱞᱚᱡᱽ ᱨᱮ ᱩᱱᱤ ᱠᱩᱲᱤ ᱜᱤᱫᱽᱨᱟᱹ, ᱜᱟᱛᱮ ᱠᱩᱲᱤᱭᱟᱜ ᱞᱚᱡᱽ ᱨᱮ, ᱚᱸᱰᱮ ᱠᱚ ᱯᱟᱨᱴᱤᱭᱮᱫ ᱛᱟᱦᱮᱱᱟ᱾ ᱛᱚᱵᱮ ᱮᱱᱦᱤᱞᱳᱜ ᱜᱚᱴᱟ ᱧᱤᱫᱟᱹ, 1 ᱛᱟᱹᱨᱤᱠᱷ ᱦᱤᱞᱳᱜ ᱜᱚᱴᱟ ᱧᱤᱫᱟᱹ ᱠᱚ ᱯᱟᱨᱴᱤ ᱠᱮᱜᱼᱟ᱾ ᱫᱚᱥᱟᱨ ᱦᱤᱞᱳᱜ ᱥᱮᱛᱟᱜ ᱩᱱᱤ ᱪᱤᱠᱩ, ᱡᱟᱦᱟᱸᱭ ᱫᱚ ᱡᱚᱞᱦᱟ ᱠᱚᱲᱟ, ᱩᱱᱤ ᱟᱡᱨᱮᱱ ᱜᱟᱛᱮ ᱠᱩᱲᱤᱭᱟᱜ ᱫᱩᱣᱟᱹᱨ ᱮ ᱴᱷᱟᱠ ᱴᱷᱟᱠᱟᱣ ᱠᱮᱫᱟ ᱟᱨ ᱴᱷᱟᱠ ᱴᱷᱟᱠᱟᱣ ᱠᱟᱛᱮ ᱡᱷᱤᱡ ᱠᱮᱫᱟᱭ ᱟᱡᱨᱮᱱ ᱜᱟᱛᱮ ᱠᱩᱲᱤ ᱡᱚᱠᱷᱚᱱ, ᱛᱚᱭ ᱢᱮᱛᱟᱭ ᱠᱟᱱᱟ ᱠᱤ ᱟᱢᱨᱮᱱ ᱜᱟᱛᱮ ᱠᱩᱲᱤ, ᱡᱟᱦᱟᱸᱭ ᱫᱚ ᱠᱩᱢᱩᱫᱤᱱᱤ ᱦᱟᱸᱥᱫᱟ, ᱫᱩ ᱚᱸᱰᱮ ᱧᱩᱨᱩ ᱟᱠᱟᱱᱟᱭ, ᱪᱟᱞᱟᱜ ᱢᱮ ᱫᱩ ᱫᱟᱜ ᱧᱩᱣᱟᱭ ᱢᱮ᱾ ᱟᱨ ᱚᱱᱠᱟ ᱠᱟᱛᱮ ᱩᱱᱤ ᱡᱚᱞᱦᱟ ᱠᱚᱲᱟ ᱫᱚ ᱚᱸᱰᱮ ᱠᱷᱚᱱᱮ ᱫᱟᱹᱲ ᱠᱮᱫᱟᱭ᱾ ᱡᱚᱠᱷᱚᱱ ᱟᱡᱨᱮᱱ ᱜᱟᱛᱮ ᱠᱩᱲᱤ ᱩᱱᱤ ᱧᱮᱞ ᱠᱮᱫᱮᱭᱟᱭ, ᱪᱟᱞᱟᱣ ᱠᱟᱛᱮ ᱧᱮᱞᱮ ᱠᱟᱱᱟᱭ, ᱫᱟᱜ ᱧᱩ ᱢᱮᱱᱛᱮ ᱪᱟᱞᱟᱣ ᱮᱱᱟᱭ, ᱛᱚ ᱚᱸᱰᱮ ᱧᱮᱞᱮ ᱠᱟᱱᱟᱭ ᱩᱱᱤ ᱜᱚᱡ ᱠᱟᱱᱟᱭ᱾ ᱟᱨ ᱚᱱᱠᱟ ᱠᱟᱛᱮ ᱦᱳ ᱦᱟᱞᱞᱟ ᱦᱩᱭ ᱵᱟᱲᱟᱭᱮᱱᱟ᱾ ᱞᱟᱹᱭ ᱵᱟᱲᱟᱣᱟᱫ ᱠᱚᱣᱟ ᱠᱚ ᱦᱟᱱᱛᱮ ᱱᱟᱛᱮ, ᱟᱡ ᱚᱲᱟᱜ ᱨᱮ ᱜᱟᱨᱡᱮᱱ ᱠᱚᱠᱚ ᱯᱷᱳᱱᱟᱫ ᱠᱚᱣᱟ᱾ ᱛᱚ ᱠᱩᱲᱤ ᱜᱤᱫᱽᱨᱟᱹ ᱡᱟᱦᱟᱸ ᱠᱩᱢᱩᱫᱤᱱᱤ ᱦᱟᱸᱥᱫᱟ ᱫᱚ ᱛᱟᱦᱮᱸ ᱠᱟᱱᱟᱭ, ᱫᱩᱢᱠᱟ ᱪᱷᱮᱛᱨᱚ ᱨᱮᱱᱟᱜ ᱜᱮ, ᱡᱟᱦᱟᱸ ᱠᱟᱴᱷᱤᱠᱩᱸᱰ ᱛᱷᱟᱱᱟ ᱪᱷᱮᱛᱨᱚ ᱨᱮᱱᱟᱜ ᱡᱟᱦᱟᱸ ᱪᱚᱱᱫᱨᱚᱯᱩᱨᱟ ᱨᱮᱱᱮ ᱛᱟᱦᱮᱸ ᱠᱟᱱᱟ᱾ ᱛᱚ ᱩᱱᱤ ᱨᱮᱱ ᱜᱟᱨᱡᱮᱱ ᱦᱚᱸᱠᱚ ᱦᱮᱡ ᱮᱱᱟ᱾ ᱚᱱᱟ ᱛᱟᱭᱚᱢ ᱯᱩᱞᱤᱥ ᱠᱚᱠᱚ ᱦᱮᱡ ᱵᱟᱲᱟᱭᱮᱱᱟ᱾ ᱚᱱᱟ ᱛᱟᱭᱚᱢ ᱩᱱᱤ ᱨᱮᱱ ᱜᱟᱛᱮ ᱠᱩᱲᱤ ᱠᱚ ᱠᱩᱞᱤᱭᱮ ᱠᱟᱱᱟ ᱠᱤ ᱪᱮᱫ ᱪᱮᱠᱟ ᱞᱮᱱᱟ? ᱛᱚᱭ ᱞᱟᱹᱭᱮᱫ ᱠᱟᱱᱟ ᱠᱤ ᱟᱹᱭᱩᱵ ᱥᱮᱫ ᱠᱤᱱ ᱞᱟᱹᱲᱦᱟᱹᱭ ᱞᱮᱱᱟ ᱱᱩᱠᱤᱱ, ᱡᱟᱦᱟᱸᱭ ᱠᱩᱢᱩᱫᱤᱱᱤ ᱦᱟᱸᱥᱫᱟ ᱟᱨ ᱩᱱᱤ ᱡᱚᱞᱦᱟ ᱠᱚᱲᱟ ᱡᱟᱦᱟᱸ ᱟᱡ ᱨᱮᱱ ᱵᱚᱭᱯᱷᱨᱮᱱᱰ, ᱩᱱᱠᱤᱱ ᱠᱤᱱ ᱞᱟᱹᱲᱦᱟᱹᱭᱮᱱᱟ᱾ ᱟᱨ ᱞᱟᱹᱲᱦᱟᱹᱭ ᱠᱟᱛᱮ, ᱛᱚ ᱡᱚᱠᱷᱚᱱ ᱠᱤᱱ ᱞᱟᱹᱲᱦᱟᱹᱭᱮᱱ ᱠᱷᱟᱱ ᱯᱟᱨᱴᱤ ᱯᱟᱨᱴᱤ ᱛᱮᱜᱮ ᱠᱤᱱ ᱞᱟᱹᱲᱦᱟᱹᱭᱮᱱᱟ᱾ ᱞᱟᱹᱲᱦᱟᱹᱭ ᱠᱟᱛᱮ ᱩᱱᱤ, ᱡᱚᱛᱚ ᱦᱚᱲ ᱟᱯᱱᱟ ᱟᱯᱱᱟ ᱨᱩᱢ ᱠᱚ ᱪᱟᱞᱟᱣᱮᱱᱟ ᱩᱱᱠᱤᱱ ᱠᱤᱱ ᱞᱟᱹᱲᱦᱟᱹᱭᱮᱱ ᱠᱷᱟᱱ᱾ ᱟᱨ ᱢᱮᱱᱠᱷᱟᱱ ᱫᱚᱥᱟᱨ ᱦᱤᱞᱳᱜ ᱥᱮᱛᱟᱜ ᱚᱱᱟ ᱨᱩᱢ ᱨᱮ ᱩᱱᱤ ᱠᱩᱲᱤ ᱜᱤᱫᱽᱨᱟᱹ ᱜᱚᱡ ᱦᱚᱲᱢᱚ ᱠᱚ ᱧᱟᱢᱮᱫ ᱛᱟᱭᱟ᱾ ᱦᱤᱞᱳᱜ ᱚᱱᱟ ᱥᱮᱛᱟᱜ ᱥᱮᱫ ᱩᱱᱤ ᱪᱤᱠᱩ, ᱡᱟᱦᱟᱸᱭ ᱫᱚ ᱩᱱᱤ ᱢᱚᱦᱚᱢᱢᱚᱫᱽ ᱪᱤᱠᱩ, ᱡᱟᱦᱟᱸᱭ ᱫᱚ ᱡᱚᱞᱦᱟ ᱠᱚᱲᱟ, ᱩᱱᱤ ᱡᱷᱤᱡ ᱠᱮᱜᱼᱟᱭ, ᱫᱟᱨᱣᱟᱡᱟ ᱠᱷᱟᱴᱠᱷᱟᱴᱟᱣ ᱠᱮᱜᱼᱟᱭ ᱩᱱᱤ ᱟᱡ ᱨᱮᱱ ᱜᱟᱛᱮ ᱠᱩᱲᱤᱭᱟᱜ᱾ ᱟᱨ ᱡᱚᱠᱷᱚᱱᱮ ᱡᱷᱤᱡ ᱠᱮᱫᱟ, ᱛᱚ ᱩᱱᱤ ᱢᱮᱛᱟ ᱫᱮᱭᱟᱭ ᱵᱟᱝᱢᱟ ᱠᱤ ᱟᱢ ᱨᱮᱱ ᱜᱟᱛᱮ ᱠᱩᱲᱤ ᱫᱟᱜ ᱞᱟᱹᱠᱛᱤᱭᱟᱭ ᱠᱟᱱᱟ, ᱫᱩ ᱫᱟᱜ ᱮᱢᱟᱭ ᱢᱮ, ᱩᱱᱤ ᱧᱩᱨᱩ ᱟᱠᱟᱱᱟᱭ᱾ ᱡᱚᱠᱷᱚᱱ ᱩᱱᱤ ᱚᱸᱰᱮ ᱪᱟᱞᱟᱣ ᱮᱱᱟ, ᱧᱮᱞᱮ ᱠᱟᱱᱟ, ᱩᱱᱤ ᱚᱸᱰᱮ ᱧᱮᱞᱮ ᱠᱟᱱᱟ, ᱩᱱᱤ ᱚᱛ ᱨᱮ ᱯᱟᱲᱟᱣ ᱢᱮᱱᱟᱭᱟ ᱟᱨ ᱩᱱᱤ ᱜᱚᱡ ᱟᱠᱟᱱᱟᱭ᱾ ᱛᱚᱵᱮ ᱜᱟᱛᱮ ᱠᱚ, ᱠᱷᱚᱵᱚᱨ ᱞᱮᱠᱟᱛᱮ ᱱᱚᱣᱟ ᱦᱚᱸ ᱵᱟᱲᱟᱭ ᱧᱟᱢ ᱠᱟᱱᱟ ᱠᱤ ᱚᱱᱟ ᱞᱚᱡᱽ ᱨᱮᱱ ᱡᱟᱦᱟᱸᱭ ᱠᱮᱭᱟᱨᱴᱮᱠᱟᱨ ᱠᱟᱱᱟ, ᱩᱱᱤᱭᱟᱜ ᱵᱟᱭᱟᱱ ᱦᱚᱛᱮᱡ ᱛᱮ ᱩᱱᱤ ᱢᱮᱱᱮᱫ ᱠᱟᱱᱟᱭ ᱠᱤ ᱯᱟᱹᱦᱤᱞ ᱫᱚ ᱩᱱᱤ ᱠᱩᱢᱩᱫᱤᱱᱤ ᱦᱟᱸᱥᱫᱟ, ᱡᱟᱦᱟᱸᱭ ᱫᱚ ᱜᱚᱡ ᱠᱟᱫᱮᱭᱟ ᱠᱚ, ᱩᱱᱤ ᱯᱟᱹᱦᱤᱞ ᱫᱚ ᱱᱚᱸᱰᱮ ᱜᱮ ᱛᱟᱦᱮᱱ ᱠᱟᱱ ᱛᱟᱦᱮᱱᱟ, ᱱᱚᱣᱟ ᱞᱚᱡᱽ ᱨᱮᱜᱮ, ᱡᱟᱦᱟᱸ ᱨᱮ ᱩᱱᱤ ᱱᱤᱛᱚᱜ ᱜᱚᱡ ᱟᱠᱟᱱᱟᱭ, ᱚᱱᱟ ᱞᱚᱡᱽ ᱨᱮᱜᱮ ᱛᱟᱦᱮᱱ ᱠᱟᱱ ᱛᱟᱦᱮᱱᱟᱭ᱾ ᱢᱮᱱᱠᱷᱟᱱ ᱯᱳᱭᱞᱳ ᱱᱚᱝᱠᱟᱭ ᱠᱟᱹᱢᱤᱭᱮᱫ ᱛᱟᱦᱮᱱᱟ ᱠᱤ ᱜᱟᱛᱮ ᱠᱚ ᱟᱹᱜᱩᱭᱮᱫ ᱠᱚ ᱛᱟᱦᱮᱱᱟ, ᱦᱟᱺᱰᱤ ᱧᱩᱭᱮᱫ ᱛᱟᱦᱮᱱᱟ, ᱯᱩᱨᱟᱹ ᱦᱟᱺᱰᱤ ᱠᱚ ᱧᱩᱭᱮᱫ ᱛᱟᱦᱮᱱᱟ, ᱜᱟᱛᱮ ᱠᱚ ᱟᱹᱜᱩᱭᱮᱫ ᱠᱚ ᱛᱟᱦᱮᱱᱟ, ᱦᱟᱹᱱᱤ ᱱᱟᱹᱭ ᱜᱟᱛᱮ ᱠᱚ, ᱚᱱᱟᱛᱮ ᱩᱱᱤ ᱥᱤᱠᱟᱭᱚᱛ ᱠᱮᱫ ᱛᱟᱭᱟ ᱠᱚ᱾ ᱟᱨ ᱥᱤᱠᱟᱭᱚᱛ ᱠᱟᱛᱮ ᱩᱱᱤ ᱚᱱᱟ ᱞᱚᱡᱽ ᱠᱷᱚᱱ ᱠᱚ ᱩᱰᱩᱠ ᱠᱟᱫᱮᱭᱟ᱾ ᱛᱚ ᱡᱚᱠᱷᱚᱱ ᱚᱱᱟ ᱞᱚᱡᱽ ᱠᱷᱚᱱ ᱠᱚ ᱩᱰᱩᱠ ᱞᱮᱫᱮᱭᱟ, ᱚᱱᱟ ᱛᱟᱭᱚᱢ ᱩᱱᱤ ᱫᱚ ᱵᱟᱜᱟᱞ ᱥᱟᱢᱱᱮ ᱣᱟᱞᱟ ᱞᱚᱡᱽ, ᱚᱱᱛᱮ ᱵᱟᱜᱟᱞ ᱥᱮᱫ ᱨᱮᱱᱟᱜ ᱞᱚᱡᱽ ᱨᱮ ᱩᱱᱤ ᱛᱟᱦᱮᱱ ᱠᱟᱱ ᱛᱟᱦᱮᱱᱟᱭ᱾ ᱢᱮᱱᱠᱷᱟᱱ ᱵᱟᱨᱟᱵᱟᱨ ᱜᱮ ᱩᱱᱤ ᱨᱮᱱ ᱜᱟᱛᱮ ᱠᱩᱲᱤ ᱱᱚᱸᱰᱮ ᱫᱚᱠᱤᱱ ᱛᱟᱦᱮᱱ ᱠᱟᱱ ᱛᱟᱦᱮᱱᱟ, ᱚᱸᱰᱮ ᱦᱤᱡᱩᱜ ᱥᱮᱱᱚᱜ ᱠᱟᱱ ᱛᱟᱦᱮᱱ ᱜᱮᱭᱟᱭ, ᱵᱟᱨᱟᱵᱟᱨ ᱜᱮ ᱦᱤᱡᱩᱜ ᱥᱮᱱᱚᱜ ᱠᱟᱱ ᱛᱟᱦᱮᱱ ᱜᱮᱭᱟ᱾ ᱟᱨ ᱚᱱᱠᱟ ᱠᱟᱛᱮ ᱜᱮ 1 ᱡᱟᱱᱩᱣᱟᱨᱤ ᱦᱤᱞᱳᱜ ᱦᱚᱸ ᱩᱱᱤ ᱢᱤᱫᱴᱮᱱ ᱜᱟᱛᱮ ᱠᱩᱲᱤᱭᱟᱜ ᱨᱩᱢ ᱨᱮ, ᱡᱟᱦᱟᱸ ᱫᱚ ᱩᱱᱤ ᱵᱟᱭ ᱛᱟᱦᱮᱸ ᱠᱟᱱᱟ ᱚᱱᱟ ᱮᱱ ᱦᱤᱞᱳᱜ ᱫᱚ, ᱩᱱᱤ ᱥᱟᱭᱟᱫ ᱚᱲᱟᱜ ᱮ ᱪᱟᱞᱟᱣ ᱟᱠᱟᱱ ᱛᱟᱦᱮᱱᱟ, ᱛᱚ ᱚᱱᱟ ᱨᱩᱢ ᱠᱷᱟᱹᱞᱤ ᱜᱮ ᱛᱟᱦᱮᱸ ᱠᱟᱱᱟ, ᱚᱱᱟ ᱤᱭᱟᱹ ᱛᱮᱜᱮ ᱚᱸᱰᱮ ᱜᱮᱠᱚ ᱩᱱᱠᱩ ᱠᱚ ᱯᱟᱨᱴᱤᱭᱮᱫ ᱛᱟᱦᱮᱱᱟ᱾ ᱛᱚ ᱯᱟᱨᱴᱤᱭᱮᱫ ᱛᱟᱦᱮᱱ ᱠᱷᱟᱱ ᱠᱚ, ᱚᱱᱮ ᱚᱱᱠᱟ ᱫᱚᱥᱟᱨ ᱦᱤᱞᱳᱜ ᱢᱟ ᱱᱚᱜᱼᱚ ᱱᱤᱝᱠᱟᱹ ᱜᱚᱡ ᱦᱚᱲᱢᱚ ᱠᱚ ᱧᱟᱢ ᱠᱮᱫ ᱛᱟᱭᱟ᱾ ᱛᱚᱵᱮ ᱜᱟᱛᱮ ᱠᱚ, ᱚᱱᱟ ᱜᱷᱚᱴᱱᱟ ᱵᱟᱵᱚᱫ ᱛᱮᱜᱮ ᱛᱮᱦᱮᱧᱟᱜ ᱯᱮᱯᱟᱨ ᱯᱨᱚᱵᱷᱟᱛ ᱠᱷᱚᱵᱚᱨ ᱨᱮᱠᱚ ᱮᱢ ᱠᱟᱫᱟ ᱠᱤ ᱩᱱᱤ ᱠᱩᱲᱤ ᱜᱤᱫᱽᱨᱟᱹ ᱡᱟᱦᱟᱸ ᱚᱱᱟ ᱚᱸᱰᱮ ᱜᱚᱡ ᱜᱮᱠᱚ ᱧᱟᱢ ᱠᱟᱫᱮᱭᱟ, ᱩᱱᱤ ᱫᱚᱠᱚ ᱜᱚᱡ ᱠᱟᱫᱮᱭᱟ᱾ ᱟᱨ ᱚᱱᱟ ᱦᱚᱸ ᱯᱩᱱᱭᱟ ᱠᱚᱲᱟ ᱜᱤᱫᱽᱨᱟᱹ, ᱯᱩᱱᱭᱟ ᱫᱤᱠᱩ ᱠᱚᱲᱟ ᱜᱤᱫᱽᱨᱟᱹ ᱩᱱᱤ ᱱᱟᱦᱟᱪᱟᱨ ᱠᱟᱛᱮ ᱠᱚ ᱜᱚᱡ ᱠᱟᱫᱮᱭᱟ᱾ ᱯᱩᱱᱭᱟ ᱫᱤᱠᱩ ᱠᱚᱲᱟ ᱜᱤᱫᱽᱨᱟᱹ ᱩᱱᱤ ᱥᱟᱶ ᱛᱮᱠᱚ ᱱᱟᱦᱟᱪᱟᱨ ᱠᱟᱫᱟ ᱜᱚᱴᱟ ᱧᱤᱫᱟᱹ, ᱟᱨ ᱚᱱᱟ ᱛᱟᱭᱚᱢ ᱩᱱᱤ ᱠᱚ ᱜᱚᱡ ᱠᱟᱫᱮᱭᱟ᱾ ᱱᱚᱜᱼᱚ ᱱᱤᱝᱠᱟᱹ ᱠᱷᱚᱵᱚᱨ ᱞᱮᱠᱟᱛᱮ ᱵᱟᱲᱟᱭ ᱧᱟᱢ ᱠᱟᱱᱟ᱾ ᱛᱚᱵᱮ ᱟᱨ ᱩᱱᱠᱩ ᱪᱟᱨᱚ ᱠᱚᱲᱟ ᱡᱟᱦᱟᱸ ᱛᱤᱱᱟᱹᱜ ᱠᱤ ᱩᱱᱤ ᱥᱟᱶ ᱠᱚ ᱱᱟᱦᱟᱪᱟᱨ ᱠᱟᱛᱮ ᱩᱱᱤ ᱠᱚ ᱜᱚᱡ ᱠᱟᱫᱮᱭᱟ, ᱩᱱᱠᱩ ᱪᱟᱨᱚ ᱱᱤᱛᱚᱜ ᱜᱨᱮᱯᱛᱟᱨ ᱨᱮ ᱢᱮᱱᱟᱜ ᱠᱚᱣᱟ᱾ ᱟᱨ ᱢᱮᱱᱟᱜ ᱠᱚᱣᱟ ᱯᱩᱱᱭᱟ ᱠᱮ ᱯᱩᱱᱭᱟ ᱫᱚ ᱫᱤᱠᱩ ᱠᱟᱱᱟ ᱠᱚ᱾ ᱛᱚ ᱧᱩᱛᱩᱢ ᱫᱚ ᱱᱚᱜᱼᱚ ᱱᱤᱝᱠᱟᱹ ᱠᱚ ᱚᱞ ᱠᱟᱜ ᱛᱟᱠᱚᱣᱟ, ᱡᱟᱦᱟᱸ ᱩᱱᱤ ᱨᱮᱱ ᱵᱚᱭᱯᱷᱨᱮᱱᱰ ᱛᱟᱦᱮᱸ ᱠᱟᱱᱟᱭ ᱢᱚᱦᱚᱢᱢᱚᱫᱽ ᱟᱠᱛᱟᱨ, ᱩᱱᱤ ᱫᱚ, ᱡᱟᱦᱟᱸ ᱵᱟᱦᱱᱟ ᱧᱩᱛᱩᱢ ᱠᱟᱱ ᱛᱟᱭᱟ ᱪᱤᱠᱩ, ᱩᱱᱤ ᱛᱟᱦᱮᱸ ᱠᱟᱱᱟ ᱢᱤᱫᱴᱮᱱ, ᱟᱨ ᱫᱚᱥᱨᱟᱭ ᱛᱟᱦᱮᱸ ᱠᱟᱱᱟ ᱢᱤᱫᱴᱮᱱ ᱨᱟᱡᱮᱥ ᱠᱩᱢᱟᱨ ᱠᱮᱥᱨᱤ, ᱟᱨ ᱛᱮᱥᱨᱟ ᱣᱟᱞᱟᱭ ᱛᱟᱦᱮᱸ ᱠᱟᱱᱟᱭ ᱚᱯᱩᱨᱵᱟ ᱥᱟᱦᱟ, ᱟᱨ ᱪੌᱛᱷᱟ ᱣᱟᱞᱟᱭ ᱛᱟᱦᱮᱸ ᱠᱟᱱᱟᱭ ᱠᱮᱯᱴᱮᱱ ᱯᱨᱚᱵᱷᱟᱠᱚᱨ ᱥᱟᱦᱟ᱾ ᱭᱟᱱᱤ ᱠᱤ ᱵᱚᱱ ᱢᱮᱱ ᱫᱟᱲᱮᱭᱟᱜᱼᱟ, ᱯᱩᱱᱭᱟ ᱠᱮ ᱯᱩᱱᱭᱟ ᱫᱤᱠᱩ ᱠᱚᱲᱟ ᱠᱚ ᱛᱟᱦᱮᱸ ᱠᱟᱱᱟ, ᱩᱱᱤ ᱥᱟᱶᱛᱮ ᱱᱟᱦᱟᱪᱟᱨ ᱠᱟᱛᱮ ᱩᱱᱤ ᱠᱚ ᱜᱚᱡ ᱠᱮᱫᱮᱭᱟ᱾ ᱱᱚᱜᱼᱚᱭ ᱱᱤᱝᱠᱟᱹ ᱯᱮᱯᱟᱨ ᱠᱟᱴᱤᱝ ᱦᱚᱛᱮᱡ ᱛᱮ ᱠᱷᱚᱵᱚᱨ ᱧᱟᱢ ᱠᱟᱱᱟ᱾ ᱟᱨ ᱱᱤᱛᱚᱜ ᱩᱱᱠᱩ ᱯᱩᱱᱭᱟ ᱠᱮ ᱯᱩᱱᱭᱟ ᱠᱚ ᱜᱨᱮᱯᱛᱟᱨ ᱟᱠᱟᱫ ᱠᱚᱣᱟ, ᱡᱟᱦᱟᱸ ᱫᱚ ᱟᱡ ᱵᱟᱵᱟ, ᱡᱟᱦᱟᱸ ᱠᱩᱲᱤ ᱟᱡ ᱵᱟᱵᱟ ᱡᱟᱦᱟᱸ ᱞᱮᱠᱟᱛᱮ ᱩᱱᱤ ᱯᱨᱟᱛᱷᱚᱢᱤᱠ ᱮ ᱫᱟᱨᱡᱽ ᱠᱟᱫᱟ, ᱡᱟᱦᱟᱸ ᱞᱮᱠᱟᱛᱮ FIR ᱮ ᱚᱞ ᱠᱟᱫᱟ, ᱚᱱᱟ ᱦᱤᱥᱟᱹᱵ ᱛᱮ ᱩᱱᱠᱩ ᱠᱚ ᱜᱨᱮᱯᱛᱟᱨ ᱟᱠᱟᱫ ᱠᱚᱣᱟ᱾ ᱟᱨ ᱜᱨᱮᱯᱛᱟᱨ ᱠᱟᱛᱮ ᱩᱱᱠᱩ ᱪᱮᱛᱟᱱ ᱨᱮ, ᱡᱟᱦᱟᱸ ᱟᱡ ᱵᱟᱵᱟ ᱵᱚᱭᱟᱱ ᱞᱮᱠᱟᱛᱮ ᱚᱞ ᱠᱟᱫᱟ ᱠᱚ, 302, 376 D ᱟᱨ 34 ᱠᱟ ᱛᱟᱦᱟᱛ ᱩᱱᱠᱩᱣᱟᱜ ᱡᱟᱦᱟᱸ ᱛᱷᱟᱱᱟ ᱨᱮ ᱢᱟᱢᱞᱟ ᱫᱟᱨᱡᱽ ᱠᱟᱱᱟ᱾ ᱛᱚᱵᱮ ᱜᱟᱛᱮ ᱠᱚ, ᱡᱟᱦᱟᱸ ᱠᱩᱲᱤ ᱟᱡ ᱵᱟᱵᱟ, ᱡᱟᱦᱟᱸ ᱠᱩᱢᱩᱫᱤᱱᱤ ᱦᱟᱸᱥᱫᱟ, ᱡᱟᱦᱟᱸᱭ ᱠᱚ ᱜᱚᱡ ᱠᱮᱫᱮ, ᱩᱱᱤ ᱟᱡ ᱵᱟᱵᱟ ᱟᱭᱟᱜ ᱵᱚᱭᱟᱱ ᱞᱮᱠᱟᱛᱮ ᱱᱚᱣᱟᱭ ᱞᱟᱹᱭᱮᱫ ᱠᱟᱱᱟ, ᱵᱟᱝᱢᱟ ᱩᱱᱤ ᱨᱮᱱ ᱠᱩᱲᱤ ᱫᱩᱢᱠᱟ ᱨᱮ ᱛᱟᱦᱮᱱ ᱠᱟᱱ ᱛᱟᱦᱮᱱᱟ, ᱚᱸᱰᱮ ᱛᱟᱦᱮᱸ ᱠᱟᱛᱮ ᱯᱟᱲᱦᱟᱜ ᱠᱟᱱ ᱛᱟᱦᱮᱱᱟ, ᱟᱨ ᱯᱟᱲᱦᱟᱣ ᱠᱟᱛᱮ ᱩᱱᱤ B.Ed ᱫᱚ ᱠᱚᱢᱯᱞᱤᱴ ᱠᱟᱫ ᱛᱟᱦᱮᱱᱟ ᱟᱨ ᱢᱟᱲᱟᱝ ᱥᱮᱱᱟᱜ ᱛᱮᱭᱟᱨᱤᱭᱮᱫ ᱠᱟᱱ ᱛᱟᱦᱮᱱᱟ᱾ ᱢᱮᱱᱠᱷᱟᱱ 1 ᱛᱟᱹᱨᱤᱠᱷ ᱦᱤᱞᱳᱜ ᱩᱱᱤ ᱯᱷᱳᱱ ᱠᱟᱛᱮ ᱞᱟᱹᱭ ᱞᱮᱫ ᱜᱮᱭᱟᱭ ᱵᱟᱝᱢᱟ ᱠᱤ ᱩᱱᱤ ᱨᱮᱱ, ᱟᱡ ᱨᱮᱱ ᱜᱟᱛᱮ ᱠᱚ ᱥᱟᱶᱛᱮ ᱚᱸᱰᱮ ᱯᱟᱨᱴᱤᱭᱮᱫ ᱠᱟᱱᱟᱭ ᱱᱩᱭ ᱟᱡ ᱨᱮᱱ ᱜᱟᱛᱮ ᱠᱩᱲᱤᱭᱟᱜ ᱨᱩᱢ ᱨᱮ᱾ ᱩᱱᱤ ᱞᱟᱹᱭᱮᱫ ᱠᱟᱱᱟᱭ ᱠᱤ ᱫᱚᱥᱟᱨ ᱦᱤᱞᱳᱜ ᱜᱮ ᱤᱧ ᱨᱮᱱ ᱵᱤᱴᱤᱭᱟᱜ ᱜᱚᱡ ᱦᱚᱲᱢᱚ ᱠᱚ ᱧᱟᱢ ᱠᱮᱜᱼᱟ ᱚᱱᱟ ᱨᱩᱢ ᱨᱮ, ᱛᱚ ᱚᱱᱟ ᱩᱱᱤ ᱴᱷᱮᱱ ᱠᱷᱚᱵᱚᱨ ᱠᱚ ᱠᱩᱞ ᱠᱮᱜᱼᱟ᱾ ᱛᱚᱵᱮ ᱜᱟᱛᱮ ᱠᱚᱵᱚᱱ ᱦᱩᱫᱤᱥ ᱫᱟᱲᱮᱭᱟᱜ ᱠᱟᱱᱟ, ᱛᱤᱱᱟᱹᱜ ᱜᱮ ᱫᱩᱠ ᱣᱟᱞᱟ ᱜᱷᱚᱴᱱᱟ᱾ ᱟᱨ ᱦᱚᱞᱟ ᱵᱷᱤᱰᱤᱭᱳ ᱡᱟᱦᱟᱸ ᱵᱚᱱ ᱵᱮᱱᱟᱣ ᱞᱮᱜᱼᱟ, ᱚᱱᱟᱨᱮ ᱟᱹᱰᱤ ᱜᱟᱱ ᱦᱚᱲ ᱠᱚ ᱠᱚᱢᱮᱱᱴ ᱮᱫ ᱠᱟᱱᱟ ᱠᱤ ᱱᱚᱣᱟ ᱫᱚ ᱞᱟᱯᱟᱨᱣᱟᱦᱤ ᱛᱮ ᱦᱩᱭ ᱠᱟᱱᱟ᱾ ᱟᱨ ᱢᱮᱠᱥᱤᱢᱟᱢ ᱱᱤᱛ ᱦᱟᱹᱵᱤᱡ ᱛᱮ 150ᱴᱤ ᱜᱟᱱ ᱠᱚ ᱠᱚᱢᱮᱱᱴ ᱠᱟᱫᱟ᱾ 150ᱴᱤ ᱠᱚᱢᱮᱱᱴ ᱨᱮ 90% ᱠᱷᱚᱱᱟᱜ ᱵᱮᱥᱤ, ᱢᱮᱱ ᱫᱟᱲᱮᱭᱟᱜᱼᱟ ᱵᱚᱱ 99% ᱠᱚᱢᱮᱱᱴ ᱨᱮ ᱱᱚᱣᱟ ᱜᱮᱠᱚ ᱚᱞ ᱠᱟᱫᱟ, ᱴᱷᱤᱠ ᱠᱟᱱᱟ, ᱦᱩᱭ ᱠᱟᱱᱟ᱾ ᱡᱚᱠᱷᱚᱱ ᱜᱮ ᱮᱴᱟᱜ ᱩᱫᱟᱦᱚᱨᱚᱱ ᱵᱚᱱ ᱧᱮᱞ ᱵᱟᱲᱟ ᱟᱠᱟᱫ ᱜᱮᱭᱟ, ᱡᱚᱠᱷᱚᱱ ᱜᱮ ᱟᱵᱚ ᱥᱟᱱᱛᱟᱲ ᱠᱩᱲᱤ ᱥᱟᱶᱛᱮ ᱱᱟᱦᱟᱪᱟᱨ ᱦᱩᱭ ᱠᱟᱱᱟ, ᱛᱚ ᱟᱵᱚ ᱡᱳᱨ ᱥᱚᱢᱟᱡᱽ ᱥᱩᱥᱟᱹᱨᱤ ᱠᱚ ᱥᱮ ᱟᱹᱰᱤ ᱜᱟᱱ ᱦᱚᱲ ᱡᱳᱨ ᱥᱳᱨ ᱛᱮ ᱞᱟᱜᱟᱣ ᱠᱟᱛᱮ ᱩᱱᱤ ᱚᱱᱟ ᱠᱷᱤᱞᱟᱯ ᱨᱮᱵᱚᱱ ᱟᱱᱫᱳᱞᱚᱱ ᱛᱟᱦᱮᱱᱟ, ᱩᱱᱤᱭᱟᱜ ᱱᱟᱭᱟ ᱧᱟᱢ ᱞᱟᱹᱜᱤᱫ ᱛᱮᱵᱚᱱ ᱡᱟᱦᱟᱱᱟᱜ ᱵᱚᱱ ᱨᱮᱞᱤ ᱛᱟᱦᱮᱱᱟ, ᱢᱟᱦᱟ ᱡᱩᱴᱟᱱ ᱵᱚᱱ ᱫᱚᱦᱚᱭ ᱛᱟᱦᱮᱱᱟ᱾ ᱢᱮᱱᱠᱷᱟᱱ ᱱᱤᱛᱚᱜ ᱪᱮᱫᱟᱜ ᱱᱚᱝᱠᱟ ᱠᱚ ᱠᱚᱢᱮᱱᱴ ᱠᱟᱛᱮ ᱠᱚ ᱚᱞᱮᱫ ᱠᱟᱱᱟ ᱠᱤ ᱴᱷᱤᱠ ᱠᱟᱱᱟ, ᱦᱩᱭ ᱠᱟᱱᱟ, ᱱᱚᱝᱠᱟᱱ ᱠᱩᱲᱤ ᱥᱟᱶ ᱫᱚ ᱱᱚᱝᱠᱟ ᱜᱮ ᱦᱩᱭᱩᱜ ᱪᱟᱹᱭ? ᱱᱚᱝᱠᱟ ᱠᱚᱢᱮᱱᱴ ᱯᱮ ᱧᱮᱞ ᱫᱟᱲᱮᱭᱟᱜᱼᱟ, ᱤᱧ ᱫᱚ ᱵᱟᱹᱧ ᱢᱮᱱᱮᱫ ᱠᱟᱱᱟ, ᱱᱚᱝᱠᱟ ᱠᱚ ᱚᱞᱮᱫ ᱠᱟᱱᱟ᱾ ᱪᱮᱫᱟᱜ ᱥᱮ ᱠᱩᱲᱤ ᱜᱤᱫᱽᱨᱟᱹ ᱠᱚ ᱵᱟᱲᱟᱭ ᱜᱮᱭᱟ ᱠᱤ ᱜᱮᱨ ᱟᱹᱫᱤᱵᱟᱹᱥᱤ, ᱡᱟᱦᱟᱸ ᱫᱚ ᱫᱤᱠᱩ ᱠᱚ, ᱩᱱᱠᱩ ᱫᱚ ᱟᱵᱚ ᱥᱟᱶ ᱛᱮᱫᱚ ᱠᱷᱟᱹᱞᱤ ᱟᱵᱚᱣᱟᱜ ᱯᱷᱟᱭᱫᱟ ᱞᱟᱹᱜᱤᱫ ᱛᱮᱠᱚ ᱛᱟᱦᱮᱱ ᱛᱟᱦᱮᱱᱟ᱾ ᱢᱮᱱᱠᱷᱟᱱ ᱵᱟᱲᱟᱭ ᱠᱟᱛᱮ ᱦᱚᱸ ᱩᱱᱠᱩᱣᱟᱜ ᱡᱷᱟᱹᱞᱤ ᱨᱮᱠᱚ ᱡᱷᱟᱹᱞᱤᱜ ᱠᱟᱱᱟ᱾ ᱩᱱᱤ ᱠᱩᱲᱤ ᱜᱤᱫᱽᱨᱟᱹ ᱪᱮᱫ ᱞᱟᱹᱠᱛᱤ ᱛᱟᱦᱮᱸ ᱠᱟᱱ ᱛᱟᱭᱟ ᱯᱩᱱᱭᱟ ᱫᱤᱠᱩ ᱠᱚᱲᱟ ᱥᱟᱶᱛᱮ ᱚᱸᱰᱮ ᱯᱟᱨᱴᱤ ᱨᱮ ᱪᱟᱞᱟᱜ ᱨᱮᱱᱟᱜ? ᱪᱮᱫ ᱞᱟᱹᱠᱛᱤ ᱛᱟᱦᱮᱸ ᱠᱟᱱ ᱛᱟᱭᱟ? ᱟᱡ ᱛᱮᱜᱮ ᱢᱟ ᱩᱱᱠᱩᱣᱟᱜ ᱡᱷᱟᱹᱞᱤ ᱨᱮ ᱡᱷᱟᱹᱞᱤ ᱟᱠᱟᱱ᱾ ᱛᱚ ᱚᱱᱟ ᱦᱤᱥᱟᱹᱵ ᱛᱮᱜᱮ ᱱᱚᱜᱼᱚᱭ ᱱᱤᱝᱠᱟᱹ ᱯᱚᱨᱤᱱᱟᱢ ᱦᱩᱭᱱᱟ᱾ ᱫᱩᱠ ᱫᱚ ᱟᱹᱰᱤ ᱫᱩᱠ ᱵᱩᱡᱩᱜ ᱠᱟᱱᱟ, ᱟᱵᱚ ᱥᱟᱱᱛᱟᱞ ᱠᱩᱲᱤ ᱜᱤᱫᱽᱨᱟᱹ ᱥᱟᱶᱛᱮ ᱱᱤᱱᱟᱹᱜ ᱱᱟᱦᱟᱪᱟᱨ ᱦᱩᱭᱱᱟ, ᱤᱱᱟᱹᱜ ᱵᱟᱹᱲᱤᱡ ᱦᱩᱭᱱᱟ᱾ ᱢᱮᱱᱠᱷᱟᱱ ᱟᱵᱚ ᱦᱚᱸᱛᱚ ᱞᱟᱯᱟᱨᱣᱟᱦᱤ ᱵᱚᱱ ᱵᱟᱨᱛᱟᱣᱮᱫ ᱠᱟᱱᱟ, ᱜᱟᱨᱡᱮᱱ ᱦᱚᱸ ᱞᱟᱯᱟᱨᱣᱟᱦᱤ ᱵᱚᱱ ᱵᱟᱨᱛᱟᱣᱮᱫ ᱠᱟᱱᱟ᱾ ᱜᱟᱨᱡᱮᱱ ᱠᱚ ᱛᱷᱚᱲᱟ ᱫᱷᱮᱭᱟᱱ ᱞᱟᱹᱠᱛᱤ ᱠᱟᱱᱟ ᱠᱤ ᱟᱢᱨᱮᱱ ᱠᱩᱲᱤ ᱯᱟᱨᱴᱤᱭᱮᱫ ᱠᱟᱱᱟᱭ, ᱚᱠᱚᱭ ᱥᱟᱶᱛᱮ ᱯᱟᱨᱴᱤᱭᱮᱫ ᱠᱟᱱᱟᱭ, ᱚᱠᱟᱨᱮ ᱪᱟᱞᱟᱜ ᱠᱟᱱᱟᱭ, ᱚᱠᱟᱨᱮ ᱛᱟᱦᱮᱱ ᱠᱟᱱᱟ, ᱱᱚᱣᱟ ᱠᱚ ᱟᱢ ᱠᱷᱚᱵᱚᱨᱮᱢ ᱵᱟᱲᱟᱭ ᱤᱫᱤᱭᱟ ᱛᱚᱵᱮ ᱥᱮ, ᱟᱨ ᱵᱟᱝᱠᱷᱟᱱ ᱱᱚᱜᱼᱚᱭ ᱱᱤᱝᱠᱟᱹ ᱜᱮ ᱜᱷᱚᱴᱱᱟ ᱦᱩᱭ ᱨᱮᱱᱟᱜ ᱥᱚᱢᱵᱷᱟᱵᱚᱱᱟ ᱵᱮᱥᱤ ᱢᱮᱱᱟᱜᱼᱟ᱾ ᱱᱚᱝᱠᱟ ᱨᱮ ᱚᱠᱚᱭ ᱜᱚᱲᱚᱜᱼᱟᱭ ᱱᱤᱛᱚᱜ ᱩᱱᱤᱭᱟᱜ ᱱᱮᱭᱟᱭ ᱞᱟᱹᱜᱤᱫ ᱛᱮ? ᱡᱚᱛᱚ ᱦᱚᱲ, ᱯᱩᱨᱟᱹ ᱥᱚᱢᱟᱡᱽ ᱨᱮᱱ ᱦᱚᱲ ᱠᱚ ᱠᱚᱢᱮᱱᱴ ᱮᱫ ᱠᱟᱱᱟ, ᱯᱩᱨᱟᱹ ᱥᱚᱢᱟᱡᱽ ᱨᱮᱱ ᱦᱚᱲ ᱱᱚᱣᱟ ᱜᱮᱠᱚ ᱢᱮᱱᱮᱫ ᱠᱟᱱᱟ, ᱱᱚᱝᱠᱟᱱ ᱠᱩᱲᱤ ᱜᱤᱫᱽᱨᱟᱹ ᱫᱚ ᱚᱠᱚᱭ ᱜᱚᱲᱚ ᱟᱠᱚᱣᱟ, ᱡᱟᱦᱟᱸᱭ ᱫᱚ ᱟᱡ ᱛᱮᱜᱮ ᱫᱤᱠᱩᱣᱟᱜ ᱡᱷᱟᱹᱞᱤ ᱨᱮ ᱡᱷᱟᱹᱞᱤ ᱠᱟᱛᱮ ᱱᱚᱜᱼᱚ ᱱᱤᱝᱠᱟᱹ ᱦᱩᱭᱩᱜ ᱠᱟᱱᱟ᱾ ᱫᱤᱠᱩ ᱫᱚ ᱟᱵᱚ ᱦᱚᱲ ᱫᱚ ᱟᱹᱰᱤ ᱱᱟᱪᱟᱨ, ᱟᱹᱰᱤ ᱨᱮᱸᱜᱮᱡ, ᱟᱹᱰᱤ ᱱᱟᱪᱟᱨ ᱠᱚ ᱵᱩᱡᱷᱟᱹᱣ ᱵᱚᱱ ᱛᱟᱦᱮᱱᱟ᱾ ᱢᱚᱛᱞᱚᱵ ᱡᱟᱱᱣᱟᱨ ᱞᱮᱠᱟ ᱟᱵᱚ ᱥᱟᱶ ᱠᱚ ᱥᱩᱞᱩᱠ ᱛᱟᱦᱮᱱᱟ᱾ ᱱᱚᱝᱠᱟ ᱠᱚ ᱦᱩᱫᱤᱥ ᱛᱟᱦᱮᱱᱟ, ᱱᱩᱠᱩ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱤᱭᱩᱡᱽ ᱠᱚᱢᱮ, ᱡᱟᱵ ᱛᱟᱠ ᱤᱭᱩᱡᱽ ᱠᱚᱢᱮ, ᱤᱭᱩᱡᱽ ᱠᱚᱢᱮ, ᱵᱟᱠᱤ ᱜᱚᱡ ᱜᱤᱰᱤ ᱠᱟᱠᱚ ᱢᱮ᱾ ᱛᱷᱚᱲᱟ ᱫᱤᱱ ᱠᱚ ᱛᱷᱟᱱᱟ ᱯᱩᱞᱤᱥᱟ, ᱯᱷᱤᱨ ᱦᱟᱸᱜ ᱚᱱᱟ ᱠᱚ ᱢᱮᱴᱟᱣ ᱠᱟᱜᱼᱟ ᱯᱚᱭᱥᱟ ᱠᱚ ᱮᱢ ᱠᱟᱛᱮ᱾ ᱛᱚᱵᱮ ᱛᱤᱱᱟᱹᱜ ᱫᱤᱱ ᱛᱚᱠ, ᱛᱤᱱᱟᱹᱜ ᱫᱤᱱ ᱛᱚᱠ ᱱᱚᱝᱠᱟ ᱟᱵᱚ ᱥᱟᱶᱛᱮ ᱱᱟᱦᱟᱪᱟᱨ ᱦᱩᱭᱩᱜᱼᱟ? ᱟᱨ ᱛᱤᱱᱟᱹᱜ ᱫᱤᱱ ᱛᱚᱠ ᱟᱵᱚᱨᱮᱱ ᱠᱩᱲᱤ ᱦᱚᱯᱚᱱ ᱠᱚ ᱵᱟᱝᱯᱮ ᱵᱩᱡᱷᱟᱹᱣᱟ? ᱟᱯᱮ ᱥᱟᱢᱱᱮ ᱛᱮᱜᱮ ᱩᱫᱟᱦᱚᱨᱚᱱ, ᱦᱟᱡᱟᱨ ᱴᱤ ᱩᱫᱟᱦᱚᱨᱚᱱ ᱦᱤᱡᱩᱜ ᱠᱟᱱᱟ᱾ ᱱᱚᱣᱟ ᱮᱠᱟᱭ ᱫᱚ ᱵᱟᱝᱟ, ᱱᱚᱣᱟ ᱠᱷᱚᱱ ᱢᱟᱲᱟᱝ ᱦᱚᱸ ᱟᱹᱰᱤᱜᱟᱱ ᱠᱩᱲᱤ ᱦᱚᱯᱚᱱ ᱥᱟᱶᱛᱮ ᱱᱟᱦᱟᱪᱟᱨ ᱠᱟᱛᱮ ᱠᱚ ᱜᱚᱡ ᱟᱠᱟᱫ ᱠᱚᱣᱟ, ᱟᱹᱰᱤᱜᱟᱱ ᱠᱩᱲᱤ ᱦᱚᱯᱚᱱ ᱯᱷᱟᱹᱥᱤ ᱟᱠᱟᱫ ᱠᱚᱣᱟ ᱠᱚ, ᱟᱹᱰᱤᱜᱟᱱ ᱠᱩᱲᱤ ᱦᱚᱯᱚᱱ ᱜᱚᱡ ᱠᱟᱛᱮ ᱠᱚ ᱨᱟᱯᱟᱜ ᱟᱠᱟᱫ ᱠᱚᱣᱟ, ᱟᱹᱰᱤᱜᱟᱱ ᱠᱩᱲᱤ ᱦᱚᱯᱚᱱ ᱟᱹᱰᱤ ᱨᱚᱠᱚᱢ ᱜᱷᱚᱴᱱᱟ ᱡᱟᱦᱟᱸ ᱫᱚ ᱫᱤᱠᱩ ᱦᱚᱛᱮᱡ ᱛᱮ ᱦᱩᱭ ᱠᱟᱱᱟ᱾ ᱢᱮᱱᱠᱷᱟᱱ ᱱᱚᱣᱟ ᱠᱚ ᱟᱸᱡᱚᱢ ᱠᱟᱛᱮ ᱦᱚᱸ ᱤᱱᱟᱹᱜ ᱥᱟᱨᱟ ᱩᱫᱟᱦᱚᱨᱚᱱ ᱦᱩᱭᱩᱜ ᱠᱟᱱᱟ, ᱢᱮᱱᱠᱷᱟᱱ ᱯᱷᱤᱨ ᱵᱷᱤ ᱟᱵᱚᱨᱮᱱ ᱠᱩᱲᱤ ᱦᱚᱯᱚᱱ ᱱᱚᱣᱟ ᱱᱤᱝᱠᱟᱹ ᱞᱟᱯᱟᱨᱣᱟᱦᱤ, ᱩᱱᱠᱩ ᱥᱟᱶ ᱛᱮᱜᱮ ᱵᱮᱥ ᱠᱚ ᱵᱩᱡᱟ ᱥᱟᱹᱜᱟᱹᱭ ᱫᱚᱦᱚ ᱨᱮ᱾ ᱵᱟᱝ ᱫᱚ ᱡᱟᱫᱟ ᱥᱢᱟᱨᱴ ᱜᱮᱠᱚ ᱯᱷᱤᱞ, ᱵᱟᱝ ᱫᱚ ᱪᱮᱫ, ᱱᱚᱣᱟ ᱫᱚ ᱵᱟᱵᱚᱱ ᱦᱩᱫᱤᱥ ᱫᱟᱲᱮᱭᱟᱜ ᱠᱟᱱᱟ ᱟᱵᱚ᱾ ᱛᱚᱵᱮ ᱜᱟᱛᱮ ᱠᱚ, ᱢᱟ ᱮᱱᱠᱷᱟᱱ ᱟᱯᱮ ᱠᱚᱜᱮ ᱞᱟᱹᱭ ᱛᱟᱵᱚᱱ ᱯᱮ ᱠᱚᱢᱮᱱᱴ ᱛᱟᱞᱟᱛᱮ, ᱱᱚᱣᱟ ᱚᱱᱠᱟ ᱨᱮ ᱪᱮᱫ ᱵᱚᱱ ᱩᱯᱟᱹᱭᱟ, ᱪᱮᱫ ᱵᱟᱝ, ᱪᱤᱠᱟᱛᱮ ᱠᱩᱲᱤ ᱦᱚᱯᱚᱱ ᱵᱟᱠᱚ ᱵᱩᱡᱷᱟᱹᱣᱮᱫ ᱛᱟᱵᱚᱱᱟ, ᱩᱱᱠᱩ ᱵᱩᱡᱷᱟᱹᱣ ᱞᱟᱹᱜᱤᱫ ᱪᱮᱫ ᱪᱤᱠᱟ ᱦᱩᱭᱩᱜ ᱛᱟᱵᱚᱱᱟ᱾ ᱟᱨ ᱡᱟᱹᱥᱛᱤ ᱫᱚ ᱪᱮᱫ ᱵᱚᱱ ᱢᱮᱱᱟ ᱱᱚᱣᱟ ᱠᱟᱛᱷᱟ ᱵᱟᱵᱚᱫ ᱛᱮᱫᱚ? ᱱᱤᱭᱟᱹᱜᱮ ᱢᱟᱨᱟᱝ ᱵᱩᱨᱩ ᱡᱟᱦᱮᱨ ᱮᱨᱟ ᱴᱷᱮᱱ ᱵᱚᱱ ᱱᱮᱦᱚᱨᱟ, ᱵᱟᱝᱢᱟ ᱩᱱᱠᱩ ᱡᱟᱦᱟᱸ ᱠᱚ ᱥᱟᱵ ᱟᱠᱟᱱᱟ, ᱡᱟᱦᱟᱸ ᱩᱱᱠᱩ ᱟᱨᱳᱯᱤ ᱠᱟᱱᱟ ᱠᱚ, ᱩᱱᱠᱩ ᱠᱟᱹᱲᱤ ᱠᱷᱚᱱ ᱠᱟᱹᱲᱤ ᱥᱟᱡᱟ ᱠᱚ ᱧᱟᱢ ᱢᱟ᱾ ᱟᱨ ᱡᱮᱢᱚᱱ ᱩᱱᱠᱩ ᱠᱚᱦᱚᱸ ᱠᱚ ᱵᱚᱛᱚᱨᱚᱜ ᱢᱟ᱾ ᱢᱮᱱᱠᱷᱟᱱ ᱛᱮᱦᱮᱧᱟᱜ ᱵᱷᱤᱰᱤᱭᱳ ᱱᱚᱸᱰᱮ ᱜᱤᱧ ᱢᱩᱪᱟᱹᱫ ᱠᱟᱱ ᱛᱟᱵᱚᱱᱟ᱾ ᱥᱟᱱᱟᱢ ᱠᱚ ᱢᱩᱪᱟᱹᱫ ᱡᱚᱦᱟᱨ᱾